ᱟᱫᱚ ᱛᱤᱥ ᱠᱷᱚᱡ ᱠᱟᱱᱟ ᱵᱮᱱ? ᱟᱫᱚ ᱢᱟᱹᱭ, ᱦᱚᱲ ᱫᱚ ᱵᱟᱹᱱᱩᱜ ᱠᱚᱣᱟ ᱟᱵᱚ ᱫᱤᱥᱚᱢ ᱨᱮ᱾ मजा नहीं आ रहा है। ᱠᱤᱥᱢᱟᱛ ᱢᱤᱫᱴᱮᱱ ᱱᱚᱝᱠᱟᱱ ᱡᱤᱱᱤᱥ ᱠᱟᱱᱟ, ᱡᱟᱦᱟᱸ ᱞᱮᱠᱟᱱ ᱥᱤᱪᱩᱭᱮᱥᱚᱱ ᱠᱷᱚᱱ ᱦᱚᱸᱢ ᱩᱰᱩᱠ ᱫᱟᱲᱮᱭᱟᱜᱼᱟ᱾ ᱪᱟᱦᱮ ᱵᱤᱱᱟᱹ ᱯᱟᱲᱦᱟᱣ ᱛᱮ ᱯᱟᱥ ᱦᱩᱭᱮᱱ, ᱪᱟᱦᱮ ᱞᱚᱴᱟᱨᱤ, ᱟᱨ ᱜᱚᱡᱚᱜ ᱜᱚᱡᱚᱜ ᱛᱩᱞᱩᱡ ᱦᱚᱸᱢ ᱵᱟᱧᱪᱟᱣ ᱫᱟᱲᱮᱭᱟᱜᱼᱟ, ᱡᱩᱫᱤ ᱟᱢ ᱥᱟᱶᱛᱮ ᱠᱤᱥᱢᱟᱛ ᱛᱟᱦᱮᱱ ᱠᱷᱟᱡ᱾ ᱛᱚᱵᱮ ᱛᱤᱦᱤᱧᱟᱜ ᱵᱷᱤᱰᱤᱭᱳ ᱨᱮ ᱚᱱᱠᱟ ᱡᱮ ᱠᱤᱥᱢᱟᱛ ᱵᱟᱞᱟ ᱦᱚᱲ ᱵᱚᱱ ᱧᱮᱞ ᱠᱚᱣᱟ᱾ ᱟᱯᱮ ᱴᱷᱮᱱ ᱱᱮᱦᱚᱨ ᱛᱟᱦᱮᱱ ᱠᱟᱱᱟ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱡᱚᱛᱚ ᱠᱷᱚᱡ ᱢᱟᱲᱟᱝ ᱨᱮ ᱱᱩᱭ ᱪᱟᱭᱱᱟ ᱨᱮᱱ ᱵᱟᱭᱤᱠ ᱰᱨᱟᱭᱵᱷᱟᱨ ᱧᱮᱞᱮ ᱛᱟᱵᱚᱱ ᱯᱮ᱾ ᱥᱤᱜᱽᱱᱟᱞ ᱱᱤᱭᱚᱢ ᱵᱤᱱᱟᱹ ᱯᱟᱞᱚᱱ ᱠᱟᱛᱮ ᱮ ᱪᱟᱞᱟᱜ ᱠᱟᱱ ᱛᱟᱦᱮᱱᱟ, ᱟᱨ ᱞᱟᱦᱟ ᱥᱮᱫ ᱠᱷᱚᱡ ᱟᱹᱰᱤ ᱥᱯᱤᱰ ᱢᱤᱫᱴᱮᱱ ᱴᱨᱟᱠ ᱦᱤᱡᱩᱜᱚᱜ ᱠᱟᱱ ᱛᱟᱦᱮᱱᱟ᱾ ᱴᱨᱟᱠ ᱰᱨᱟᱭᱵᱷᱟᱨ ᱱᱩᱭ ᱦᱚᱲ ᱵᱟᱧᱪᱟᱣ ᱮ ᱞᱟᱹᱜᱤᱫ ᱛᱮ ᱟᱹᱰᱤ ᱥᱯᱤᱰ ᱦᱮᱱᱰᱮᱞ ᱮ ᱟᱹᱪᱩᱨ ᱠᱮᱫᱟ, ᱢᱮᱱᱠᱷᱟᱱ ᱱᱩᱭ ᱦᱚᱲ ᱫᱚᱭ ᱵᱟᱧᱪᱟᱣ ᱮᱱᱟ, ᱠᱤᱱᱛᱩ ᱴᱨᱟᱠ ᱫᱚ ᱵᱟᱝ ᱵᱟᱧᱪᱟᱣ ᱞᱮᱱᱟ᱾ ᱟᱨ ᱡᱩᱱ 10, 2021 ᱦᱤᱞᱳᱜ CCTV camera ᱨᱮ ᱱᱚᱝᱠᱟᱱ ᱵᱷᱤᱰᱤᱭᱳ ᱠᱮᱯᱪᱟᱨ ᱮᱱᱟ᱾ ᱟᱯᱮ ᱯᱮ ᱧᱮᱞ ᱫᱟᱲᱮᱭᱟᱜᱼᱟ, ᱱᱩᱭ ᱦᱚᱲ ᱜᱟᱹᱰᱤ ᱠᱷᱚᱡ ᱯᱷᱮᱰ ᱠᱟᱛᱮ ᱚᱲᱟᱜ ᱮ ᱵᱚᱞᱚᱜ ᱠᱟᱱ ᱛᱟᱦᱮᱱᱟ, ᱢᱮᱱᱠᱷᱟᱱ ᱢᱮᱱ ᱜᱮᱴ ᱥᱤᱧ ᱥᱚᱢᱚᱭ ᱪᱚᱴ ᱥᱮᱱᱟᱜ ᱠᱷᱤᱞ ᱪᱤᱠᱟᱹᱛᱮ ᱪᱚᱝ ᱪᱷᱤᱸᱰᱟᱹᱣ ᱮᱱᱟ᱾ ᱟᱨ ᱩᱱ ᱥᱚᱢᱚᱭ ᱡᱮ ᱢᱤᱫᱴᱮᱱ ᱦᱚᱲ ᱵᱟᱭᱤᱠ ᱛᱮᱭ ᱯᱟᱨᱚᱢᱚᱜ ᱠᱟᱱ ᱛᱟᱦᱮᱱᱟ, ᱢᱮᱱᱠᱷᱟᱱ ᱠᱤᱥᱢᱟᱛ ᱯᱮ ᱧᱮᱞ ᱫᱟ, ᱱᱩᱭ ᱦᱚᱲ ᱪᱮᱫ ᱞᱮᱠᱟᱭ ᱥᱟᱵ ᱟᱴᱠᱟᱣ ᱠᱮᱫᱟ ᱱᱚᱣᱟ ᱫᱩᱣᱟᱹᱨ᱾ ᱵᱟᱭ ᱪᱟᱱᱥ ᱡᱩᱫᱤ ᱱᱩᱭ ᱦᱚᱲ ᱱᱚᱣᱟ ᱫᱩᱣᱟᱹᱨ ᱡᱩᱫᱤ ᱵᱟᱭ ᱥᱟᱵ ᱡᱚᱥ ᱞᱮᱠᱷᱟᱡ, ᱛᱚᱵᱮ ᱱᱚᱰᱮ ᱛᱤᱱᱟᱹᱜ ᱢᱟᱨᱟᱝ ᱫᱩᱨᱜᱷᱚᱴᱚᱱᱟ ᱜᱷᱚᱴᱟᱣ ᱠᱚᱜᱼᱟ᱾ ᱱᱚᱣᱟ ᱡᱮ ᱠᱚ ᱢᱮᱛᱟᱣᱟᱜᱼᱟ, किस्मत हो साथ में तो डरने की क्या बात। ᱟᱯᱮ ᱯᱟᱥᱮᱡ ᱥᱤᱱᱮᱢᱟ ᱠᱚᱨᱮ ᱯᱮ ᱧᱮᱞ ᱵᱟᱲᱟ ᱟᱠᱟᱫ ᱠᱚ ᱡᱮ ᱟᱹᱰᱤ ᱩᱥᱩᱞ ᱩᱥᱩᱞ ᱵᱤᱞᱰᱤᱝ ᱠᱷᱚᱱᱟᱜ ᱠᱚ ᱫᱚᱱᱟ, ᱢᱮᱱᱠᱷᱟᱱ ᱱᱩᱭ ᱧᱮᱞᱮ ᱛᱟᱵᱚᱱ ᱯᱮ ᱨᱤᱭᱮᱞ ᱦᱤᱨᱳ, ᱚᱛ ᱠᱷᱚᱱᱟᱜ ᱠᱟᱹᱭ ᱢᱤᱴᱟᱨ ᱩᱥᱩᱞ ᱛᱟᱞᱮ ᱫᱟᱨᱮ ᱨᱮ ᱫᱮᱡ ᱠᱟᱛᱮ ᱱᱚᱣᱟ ᱛᱟᱞᱮ ᱫᱟᱨᱮ ᱟᱜᱟᱞᱮ ᱜᱮᱫ ᱜᱤᱰᱤ ᱠᱟᱜ ᱠᱟᱱᱟ᱾ ᱢᱮᱱᱠᱷᱟᱱ ᱧᱮᱞ ᱯᱮ, ᱟᱜᱟᱞ ᱥᱮᱫ ᱡᱚᱠᱷᱚᱱ ᱡᱮ ᱜᱮᱫ ᱠᱮᱫᱟ, ᱱᱚᱣᱟ ᱫᱟᱨᱮ ᱪᱮᱫ ᱞᱮᱠᱟ ᱡᱷᱤᱠᱟᱹᱜ ᱠᱟᱱᱟ᱾ ᱵᱟᱭ ᱪᱟᱱᱥ ᱡᱩᱫᱤ ᱚᱸᱰᱮ ᱠᱷᱚᱱᱟᱜ ᱮ ᱧᱩᱨ ᱛᱟᱹᱱᱤᱡ ᱞᱮᱱᱠᱷᱟᱡ, ᱛᱚᱵᱮ ᱡᱤᱞ ᱟᱨ ᱡᱟᱝ ᱥᱮᱸᱫᱽᱨᱟ ᱛᱮ ᱵᱟᱠᱚ ᱧᱟᱢ ᱠᱮᱛᱟᱭᱟ᱾ ᱟᱫᱚ ᱪᱮᱫ ᱮᱢ ᱢᱮᱱᱟ, ᱱᱩᱭ ᱦᱚᱲᱟᱜ ᱠᱤᱥᱢᱟᱛ ᱟᱹᱰᱤ ᱢᱚᱡᱽ ᱜᱮᱛᱟᱭᱟ᱾ ᱡᱟᱦᱟᱸᱭ ᱦᱚᱲᱟᱜ ᱵᱚᱦᱚᱜ ᱨᱮ ᱩᱯᱟᱨ ᱵᱟᱞᱟᱣᱟᱜ ᱦᱟᱛ ᱢᱮᱱᱟᱜᱼᱟ, ᱩᱱᱤ ᱦᱚᱲᱟᱜ ᱩᱵ ᱦᱚᱸ ᱵᱟᱠᱚ ᱵᱟᱸᱠᱟ ᱫᱟᱲᱮᱭᱟᱜᱼᱟ᱾ ᱱᱚᱣᱟ ᱠᱟᱛᱷᱟ ᱫᱚ ᱮᱠᱫᱚᱢ ᱥᱟᱹᱨᱤ ᱜᱮᱭᱟ᱾ ᱱᱚᱣᱟᱴᱟᱜ ᱵᱷᱤᱰᱤᱭᱳ ᱠᱞᱤᱯ ᱡᱮ ᱧᱮᱞ ᱛᱟᱵᱚᱱ ᱯᱮ, ᱟᱹᱰᱤ ᱥᱟᱺᱜᱤᱧ ᱥᱟᱺᱜᱤᱧ ᱠᱷᱚᱡ ᱵᱷᱤᱱᱴᱮᱡᱽ ᱴᱨᱮᱱ ᱧᱮᱞ ᱞᱟᱹᱜᱤᱫ ᱛᱮ ᱦᱚᱲ ᱠᱚ ᱦᱮᱡ ᱟᱠᱟᱱ ᱛᱟᱦᱮᱱᱟ᱾ ᱚᱠᱚᱭ ᱦᱚᱲ ᱪᱷᱚᱵᱤ ᱠᱚ ᱛᱩᱞᱟᱹᱣᱮᱫ ᱠᱟᱱ ᱛᱟᱦᱮᱱᱟ ᱟᱨ ᱚᱠᱚᱭ ᱫᱚ ᱵᱷᱤᱰᱤᱭᱳ ᱠᱮᱢᱮᱨᱟᱭᱮᱫ ᱠᱟᱱ ᱛᱟᱦᱮᱱᱟᱠᱚ᱾ ᱟᱨ ᱩᱱᱠᱩ ᱠᱚ ᱥᱟᱶᱛᱮ ᱱᱩᱭ ᱢᱟᱨᱟᱢᱵᱟ ᱦᱚᱸ ᱵᱷᱤᱰᱤᱭᱳᱭ ᱵᱮᱱᱟᱣᱮᱫ ᱠᱟᱱ ᱛᱟᱦᱮᱱᱟ᱾ ᱢᱮᱱᱠᱷᱟᱱ ᱢᱤᱫ ᱜᱷᱟᱹᱲᱤ ᱯᱚᱨ ᱠᱷᱟᱡ ᱡᱮ ᱛᱟᱭᱚᱢ ᱠᱷᱚᱡ ᱟᱨ ᱢᱤᱫᱴᱮᱱ ᱴᱨᱮᱱ ᱦᱮᱡ ᱮᱱᱟ᱾ ᱟᱨ ᱧᱮᱞ ᱯᱮ, ᱱᱚᱣᱟ ᱴᱨᱮᱱ ᱱᱩᱭ ᱦᱚᱲ ᱴᱷᱮᱡ ᱠᱷᱚᱡ ᱠᱩᱪᱤ ᱤᱧᱪᱤ ᱯᱷᱟᱨᱟᱠ ᱛᱮ ᱪᱟᱞᱟᱣ ᱮᱱᱟ᱾ ᱡᱩᱫᱤ ᱱᱩᱭ ᱦᱚᱲ ᱟᱨ ᱱᱟᱥᱮᱱᱟᱜ ᱞᱟᱦᱟ ᱧᱚᱜ ᱮ ᱥᱮᱱ ᱞᱮᱱ ᱠᱷᱟᱡ, ᱛᱚᱵᱮ ᱱᱚᱸᱰᱮ ᱫᱚ ᱡᱩᱫᱟᱹ ᱡᱮ ᱵᱷᱤᱰᱤᱭᱳ ᱵᱮᱱᱟᱣ ᱠᱚᱜᱼᱟ᱾ ᱜᱟᱛᱮ ᱠᱚ, ᱟᱨᱢᱤ ᱨᱮ ᱵᱷᱩᱨᱛᱤ ᱯᱚᱨ ᱯᱳᱥᱴᱤᱝ ᱠᱷᱚᱱᱟᱜ ᱢᱟᱲᱟᱝ ᱨᱮ ᱟᱹᱰᱤ ᱠᱟᱡᱟᱠ ᱠᱚ ᱴᱨᱮᱱᱤᱝ ᱠᱚᱣᱟ᱾ ᱣᱮᱥᱮ ᱱᱩᱭᱴᱟᱜ ᱱᱟᱣᱟ ᱟᱨᱢᱤ ᱦᱚᱸᱠᱚ ᱴᱨᱮᱱᱤᱝ ᱤᱫᱤ ᱠᱟᱱ ᱛᱟᱦᱮᱱᱟ, ᱵᱳᱢ ᱪᱟᱯᱟᱫ ᱨᱮᱭᱟᱜ ᱴᱨᱮᱱᱤᱝ᱾ ᱢᱮᱱᱠᱷᱟᱱ ᱪᱮᱫ ᱞᱮᱠᱟ ᱵᱳᱢ ᱮ ᱪᱟᱯᱟᱫ ᱠᱮᱫᱟ, ᱛᱟᱭᱚᱢ ᱥᱮᱫ ᱜᱮ ᱨᱩᱣᱟᱹᱲ ᱮᱱᱟ᱾ ᱵᱷᱟᱜᱽᱜᱚ ᱵᱷᱟᱞᱚ ᱱᱚᱸᱰᱮ ᱢᱤᱫᱴᱮᱱ ᱜᱷᱟᱹᱰᱞᱩᱜ ᱛᱟᱦᱮᱸ ᱠᱟᱱᱟ, ᱟᱨ ᱱᱚᱣᱟ ᱜᱷᱟᱹᱰᱞᱩᱜ ᱨᱮ ᱟᱹᱰᱤ ᱩᱥᱟᱹᱨᱟ ᱠᱤᱱ ᱵᱚᱞᱚᱭᱮᱱᱟ᱾ ᱡᱩᱫᱤ ᱱᱩᱠᱤᱱ ᱥᱳᱞᱡᱟᱨ ᱱᱚᱸᱰᱮ ᱠᱷᱚᱱᱟᱜ ᱵᱟᱹᱠᱤᱱ ᱚᱪᱚᱜ ᱞᱮᱱᱠᱷᱟᱱ, ᱯᱟᱥᱮᱡ ᱟᱹᱰᱤ ᱞᱟᱹᱴᱩ ᱦᱟᱫᱥᱟ ᱦᱩᱭ ᱠᱚᱜᱼᱟ᱾ ᱚᱱᱟᱛᱮ ᱟᱨᱢᱤ ᱨᱮᱫᱚ ᱢᱚᱡᱽᱵᱩᱛ ᱫᱤᱞ ᱵᱟᱞᱟ ᱦᱚᱲ ᱜᱮᱠᱚ ᱵᱷᱩᱨᱛᱤ ᱠᱚᱣᱟ᱾ ᱱᱚᱣᱟᱴᱟᱜ ᱵᱷᱤᱰᱤᱭᱳ ᱫᱚ 2019 ᱥᱟᱞ ᱥᱮᱱᱴᱟᱨ ᱟᱢᱮᱨᱤᱠᱟ ᱨᱮᱭᱟᱜ ᱠᱟᱱᱟ᱾ ᱵᱟᱹᱨᱥᱟᱹ ᱫᱤᱱ ᱫᱟᱜ ᱠᱟᱨᱚᱱ ᱛᱮ ᱰᱟᱦᱟᱨ ᱪᱚᱴ ᱛᱮ ᱫᱟᱜ ᱟᱹᱛᱩᱜ ᱠᱟᱱ ᱛᱟᱦᱮᱱᱟ, ᱡᱟᱦᱟᱸ ᱞᱮᱠᱟᱛᱮ ᱜᱟᱹᱰᱤ ᱠᱚᱠᱚ ᱯᱟᱨᱚᱢᱮᱫ ᱠᱟᱱ ᱛᱟᱦᱮᱱᱟ ᱱᱚᱣᱟ ᱰᱟᱦᱟᱨ ᱛᱮ᱾ ᱟᱨ ᱱᱩᱭ ᱵᱟᱭᱤᱠ ᱵᱟᱞᱟ ᱦᱚᱸ ᱱᱚᱣᱟ ᱫᱟᱜ ᱛᱟᱞᱟᱛᱮ ᱯᱟᱨᱚᱢᱚᱜ ᱠᱟᱱ ᱛᱟᱦᱮᱱᱟ᱾ ᱠᱤᱥᱢᱟᱛ ᱢᱚᱡᱽ ᱜᱮᱛᱟᱭᱟ ᱡᱮ ᱦᱟᱱᱟ ᱥᱟ ᱨᱮᱱ ᱦᱚᱲ ᱠᱚ ᱥᱟᱵ ᱟᱴᱠᱟᱣ ᱠᱮᱫᱮᱭᱟ᱾ ᱮᱱᱦᱚᱸ ᱵᱟᱭᱤᱠ ᱫᱚ ᱵᱟᱭ ᱟᱲᱟᱜ ᱮᱫ ᱠᱟᱱ ᱛᱟᱦᱮᱱᱟ᱾ ᱵᱟᱭᱤᱠ ᱮ ᱟᱲᱟᱜ ᱠᱮᱫᱟ, ᱡᱤᱣᱤ ᱵᱟᱧᱪᱟᱣ ᱮᱱ ᱛᱟᱭᱟ᱾ ᱟᱨ ᱡᱩᱫᱤ ᱱᱩᱭ ᱦᱚᱲ ᱵᱟᱭᱤᱠ ᱵᱟᱭ ᱟᱲᱟᱜ ᱞᱮᱠᱷᱟᱡ, ᱛᱟᱦᱞᱮ ᱞᱟᱛᱟᱨ ᱥᱮᱫ ᱜᱷᱟᱹᱰᱞᱩᱜ ᱧᱮᱞ ᱯᱮ᱾ ᱪᱟᱭᱱᱟ ᱨᱮᱭᱟᱜ ᱜᱩᱦᱟᱱ ᱜᱮᱦᱩ ᱴᱟᱣᱩᱱ ᱨᱮ 26 ᱮᱯᱨᱤᱞ 2019 ᱦᱤᱞᱳᱜ ᱱᱚᱣᱟ ᱵᱷᱤᱰᱤᱭᱳ ᱠᱚ ᱵᱮᱱᱟᱣ ᱞᱮᱫᱟ᱾ ᱫᱟᱨᱟᱥᱟᱞ ᱱᱚᱣᱟ ᱰᱟᱦᱟᱨ ᱛᱮ ᱢᱤᱫᱴᱮᱱ ᱦᱚᱲᱮ ᱯᱟᱨᱚᱢᱚᱜ ᱠᱟᱱ ᱛᱟᱦᱮᱱᱟ, ᱟᱨ ᱩᱱ ᱥᱚᱢᱚᱭ ᱡᱮ ᱢᱤᱫᱴᱮᱱ ᱪᱷᱩᱨᱤ ᱧᱩᱨ ᱮᱱᱟ᱾ ᱟᱯᱮ ᱯᱟᱥᱮᱡ ᱯᱮ ᱜᱩᱱᱟᱹᱱᱚᱜ ᱠᱟᱱᱟ, ᱱᱚᱣᱟ ᱪᱷᱩᱨᱤ ᱫᱚ ᱟᱭᱟᱜ ᱯᱚᱠᱮᱴ ᱠᱷᱚᱡ ᱜᱮ ᱧᱩᱨ ᱮᱱᱟ ᱥᱮ ᱪᱮᱫ? ᱛᱚᱵᱮ ᱟᱯᱮ ᱞᱮ ᱵᱟᱰᱟᱭ ᱦᱚᱪᱚᱭᱮᱫ ᱯᱮᱭᱟ, ᱱᱚᱣᱟ ᱪᱷᱩᱨᱤ ᱫᱚ ᱛᱤᱱ ᱛᱟᱞᱟ ᱪᱚᱴ ᱠᱷᱚᱱᱟᱜ ᱧᱩᱨ ᱟᱠᱟᱱᱟ᱾ ᱟᱨ ᱧᱮᱞ ᱯᱮ, ᱱᱚᱣᱟ ᱪᱷᱩᱨᱤ ᱮᱢᱚᱱ ᱡᱟᱭᱜᱟ ᱨᱮ ᱧᱩᱨ ᱮᱱᱟ, ᱛᱷᱚᱲᱟ ᱞᱟᱹᱜᱤᱫ ᱱᱩᱭ ᱦᱚᱲ ᱵᱟᱭ ᱡᱚᱥ ᱞᱮᱱᱟ᱾ ᱠᱤᱥᱢᱟᱛ ᱟᱹᱰᱤ ᱢᱚᱡᱽ ᱜᱮ ᱛᱟᱦᱮᱸ ᱠᱟᱱ ᱛᱟᱭᱟ ᱯᱟᱥᱮᱡ ᱱᱩᱭ ᱦᱚᱲᱟᱜ ᱩᱱ ᱦᱤᱞᱳᱜ ᱫᱚ᱾ ᱜᱟᱛᱮ ᱠᱚ, ᱟᱯᱮ ᱱᱤᱛᱚᱜ ᱡᱟᱦᱟᱸ ᱵᱷᱤᱰᱤᱭᱳ ᱠᱞᱤᱯ ᱯᱮ ᱧᱮᱞ ᱞᱟᱹᱜᱤᱫ, ᱚᱱᱟ ᱫᱚ ᱪᱟᱭᱱᱟ ᱨᱮᱭᱟᱜ ᱞᱚᱝᱜᱤᱭᱟᱱ ᱴᱟᱣᱩᱱ ᱨᱮᱭᱟᱜ ᱠᱟᱱᱟ᱾ 13 ᱡᱩᱱ 2019 ᱦᱤᱞᱳᱜ ᱟᱹᱰᱤ ᱠᱟᱡᱟᱠ ᱦᱚᱭ ᱫᱟᱜ ᱦᱩᱭᱩᱜᱚᱜ ᱠᱟᱱ ᱛᱟᱦᱮᱱᱟ᱾ ᱚᱱᱟ ᱠᱟᱨᱚᱱ ᱛᱮ ᱚᱠᱚᱭ ᱠᱚᱣᱟᱜ ᱴᱤᱱ ᱠᱚᱪᱚᱝ ᱦᱚᱭ ᱛᱮ ᱚᱴᱟᱝᱚᱜ ᱠᱟᱱ ᱛᱟᱦᱮᱱᱟ᱾ ᱢᱮᱱᱠᱷᱟᱱ ᱚᱱᱟ ᱥᱤᱴᱤ ᱨᱮᱭᱟᱜ ᱰᱟᱦᱟᱨ ᱨᱮ ᱟᱹᱰᱤ ᱰᱷᱮᱨ ᱜᱟᱹᱰᱤ ᱠᱚ ᱛᱤᱸᱜᱩ ᱟᱠᱟᱫ ᱛᱟᱦᱮᱱᱟ᱾ ᱟᱨ ᱟᱪᱠᱟ ᱡᱮ ᱰᱟᱦᱟᱨ ᱟᱲᱮ ᱨᱮᱭᱟᱜ ᱯᱟᱦᱟᱲ ᱫᱷᱟᱥᱟᱣ ᱧᱩᱨ ᱮᱱᱟ᱾ ᱵᱷᱟᱜᱽᱜᱚ ᱵᱷᱟᱞᱚ ᱚᱱᱟ ᱰᱟᱦᱟᱨ ᱛᱮ ᱡᱟᱦᱟᱱ ᱜᱟᱹᱰᱤ ᱵᱟᱝ ᱪᱟᱞᱟᱜ ᱦᱤᱡᱩᱜ ᱠᱟᱱ ᱛᱟᱦᱮᱱᱟ ᱩᱱ ᱥᱚᱢᱚᱭ᱾ ᱚᱱᱠᱟ ᱡᱮ ᱧᱮᱞ ᱛᱟᱵᱚᱱ ᱯᱮ ᱱᱚᱣᱟᱴᱟᱜ ᱵᱷᱤᱰᱤᱭᱳ᱾ ᱵᱩᱨᱩ ᱪᱚᱴ ᱨᱮᱭᱟᱜ ᱰᱟᱦᱟᱨ ᱛᱮ ᱜᱟᱹᱰᱤ ᱠᱚ ᱤᱫᱤᱭᱮᱫ ᱠᱟᱱ ᱛᱟᱦᱮᱱᱟ᱾ ᱢᱮᱱᱠᱷᱟᱱ ᱚᱠᱚᱭ ᱵᱟᱰᱟᱭᱟ ᱱᱚᱣᱟ ᱵᱩᱨᱩ ᱱᱤᱛᱚᱜ ᱫᱷᱟᱥᱟᱜᱼᱟ᱾ ᱟᱪᱠᱟ ᱡᱮ ᱡᱚᱠᱷᱚᱱ ᱱᱚᱣᱟ ᱵᱩᱨᱩ ᱫᱷᱟᱥᱟᱜ ᱮᱦᱚᱵ ᱮᱱᱟ, ᱛᱟᱭᱚᱢ ᱨᱮᱭᱟᱜ ᱜᱟᱹᱰᱤ ᱢᱤᱫ ᱫᱷᱚᱢ ᱧᱮᱞ ᱛᱟᱵᱚᱱ ᱯᱮ᱾ ᱢᱩᱪᱟᱹᱫ ᱨᱮᱭᱟᱜ ᱜᱟᱹᱰᱤ ᱛᱷᱚᱲᱟ ᱵᱟᱝ ᱡᱚᱥ ᱞᱮᱱᱟ᱾ ᱡᱩᱫᱤ ᱡᱚᱥ ᱛᱟᱹᱱᱤᱡ ᱞᱮᱱᱠᱷᱟᱡ, ᱛᱚᱵᱮ ᱱᱚᱣᱟ ᱵᱷᱤᱰᱤᱭᱳ ᱫᱚ ᱡᱩᱫᱟᱹ ᱨᱚᱠᱚᱢ ᱦᱩᱭ ᱠᱚᱜᱼᱟ᱾ ᱢᱮᱱᱠᱷᱟᱱ ᱡᱚᱛᱚ ᱜᱟᱹᱰᱤ ᱨᱮᱱ ᱦᱚᱲ ᱡᱮ ᱥᱟᱹᱦᱤ ᱥᱟᱞᱟᱢᱟᱛ ᱚᱲᱟᱜ ᱠᱚ ᱦᱮᱡ ᱞᱮᱱᱟ, ᱱᱚᱣᱟ ᱫᱚ ᱠᱤᱥᱢᱟᱛ ᱵᱟᱠᱷᱟᱡ ᱪᱮᱫ ᱟᱨᱮᱢ ᱢᱮᱛᱟᱣᱟᱜᱼᱟ᱾ ᱱᱩᱭ ᱯᱩᱥᱤ ᱢᱤᱫᱴᱮᱱ ᱚᱲᱟᱜ ᱨᱮᱭᱟᱜ ᱪᱷᱟᱸᱫᱽ ᱨᱮᱭ ᱫᱮᱡ ᱞᱮᱱᱟ ᱟᱨ ᱪᱚᱴ ᱨᱮ ᱞᱮᱸᱡᱮᱨ ᱠᱟᱨᱚᱱ ᱛᱮ ᱞᱟᱛᱟᱨ ᱥᱮᱫ ᱮ ᱜᱟᱥᱟᱣ ᱧᱩᱨᱩᱜᱚᱜ ᱠᱟᱱ ᱛᱟᱦᱮᱱᱟ ᱟᱨ ᱫᱷᱟᱹᱨᱤ ᱨᱮ ᱟᱭᱟᱜ ᱠᱟᱴᱟ ᱛᱮ ᱨᱟᱹᱵᱩᱫ ᱟᱴᱠᱟᱣ ᱮᱱᱟ᱾ ᱢᱮᱱᱠᱷᱟᱱ ᱥᱤᱱᱮᱢᱟ ᱨᱮ ᱞᱮᱠᱟ ᱥᱟᱦᱨᱩᱠᱷ ᱠᱷᱟᱱ ᱫᱚ ᱱᱩᱭ ᱵᱟᱧᱪᱟᱣ ᱫᱚ ᱵᱟᱭ ᱦᱤᱡᱩᱜᱚᱜᱼᱟ᱾ ᱚᱱᱟᱛᱮ ᱱᱩᱭ ᱯᱩᱥᱤ ᱟᱡ ᱛᱮᱜᱮ ᱟᱭᱟᱜ ᱡᱤᱣᱤ ᱵᱟᱧᱪᱟᱣ ᱠᱮᱫ ᱛᱟᱭᱟ᱾ ᱧᱮᱞᱮ ᱛᱟᱵᱚᱱ ᱯᱮ ᱱᱩᱭᱴᱟᱜ ᱢᱟᱦᱟᱥᱚᱭ, ᱴᱮᱵᱤᱞ ᱠᱷᱚᱱᱟᱜ ᱪᱮᱫ ᱞᱮᱠᱟ ᱠᱤᱪᱨᱤᱡ ᱮ ᱚᱨ ᱚᱪᱚᱜ ᱫᱟ᱾ ᱵᱟᱥ, ᱵᱟᱥ, ᱛᱷᱚᱲᱟ ᱞᱟᱹᱜᱤᱫ ᱵᱟᱧᱪᱟᱣ ᱮᱱᱟ ᱱᱚᱣᱟ ᱵᱟᱦᱟ ᱨᱮᱭᱟᱜ ᱜᱤᱞᱟᱹᱥ, ᱟᱨ ᱵᱟᱠᱷᱟᱡ ᱫᱚ ᱯᱚᱥᱟᱜ ᱠᱚᱜᱼᱟ᱾ ᱵᱟᱝ ᱢᱟᱱᱮ ᱵᱟᱦᱟ ᱨᱮᱭᱟᱜ ᱜᱤᱞᱟᱹᱥ ᱯᱚᱥᱟᱜ ᱠᱚᱜᱼᱟ᱾ ᱟᱫᱚ ᱵᱟᱠᱚ ᱢᱮᱱ ᱠᱟᱣᱫᱟ, "जब किस्मत हो साथ, तो छोटे छोटे गलतियों से डरने की क्या बात?" ᱪᱮᱫ ᱥᱟᱹᱨᱤ ᱠᱟᱛᱷᱟ ᱵᱟᱝ ᱠᱟᱱᱟ? Well done. ᱢᱮᱱᱠᱷᱟᱱ ᱟᱯᱮ ᱥᱮᱯᱴᱤ ᱞᱟᱹᱜᱤᱫ ᱢᱤᱫᱴᱮᱱ ᱠᱟᱛᱷᱟᱧ ᱞᱟᱹᱭ ᱟᱯᱮ ᱠᱟᱱᱟ ᱵᱚᱭᱦᱟ, ᱱᱚᱝᱠᱟᱱ ᱜᱟᱞᱟᱛᱤ ᱠᱟᱹᱢᱤ ᱟᱞᱚᱯᱮ ᱠᱟᱹᱢᱤᱭᱟ᱾ ᱵᱟᱨ ᱵᱟᱨ ᱫᱚ ᱠᱤᱥᱢᱟᱛ ᱥᱟᱶ ᱨᱮ ᱵᱟᱝ ᱛᱟᱦᱮᱱᱟ᱾ ᱦᱩᱸ, ᱱᱩᱭᱴᱟᱜ ᱦᱟᱹᱠᱩ ᱧᱮᱞᱮ ᱛᱟᱵᱚᱱ ᱯᱮ᱾ ᱥᱚᱢᱩᱫᱨᱚ ᱠᱷᱚᱱᱟᱜ ᱠᱚ ᱥᱟᱵ ᱟᱹᱜᱩ ᱞᱮᱫᱮᱭᱟ ᱩᱛᱩᱭᱮ ᱞᱟᱹᱜᱤᱫ, ᱢᱮᱱᱠᱷᱟᱱ ᱱᱚᱣᱟ ᱫᱟᱜ ᱠᱷᱚᱱ ᱮ ᱫᱚᱱ ᱩᱰᱩᱠ ᱮᱱᱟ᱾ ᱫᱚᱱ ᱫᱚᱱ ᱛᱮ ᱨᱳᱰ ᱟᱲᱮ ᱨᱮᱭ ᱪᱟᱞᱟᱣ ᱮᱱᱟ᱾ ᱤᱱᱟᱹ ᱛᱟᱭᱚᱢ ᱛᱮ ᱥᱟᱭᱤᱰ ᱨᱮ ᱢᱤᱫᱴᱮᱱ ᱰᱨᱮᱱ ᱛᱟᱦᱮᱸ ᱠᱟᱱᱟ, ᱚᱱᱟ ᱰᱨᱮᱱ ᱫᱟᱜ ᱨᱮᱭ ᱪᱟᱞᱟᱣ ᱮᱱᱟ᱾ ᱱᱩᱭ ᱦᱟᱹᱠᱩ ᱫᱚ ᱟᱹᱰᱤ ᱵᱷᱟᱜᱽᱜᱚᱵᱟᱱ ᱦᱟᱹᱠᱩ ᱠᱟᱱᱟᱭ᱾ ᱯᱨᱚᱛᱷᱚᱢ ᱨᱮ ᱥᱚᱢᱩᱫᱨᱚ ᱠᱷᱚᱱᱟᱜ ᱠᱚ ᱥᱟᱵ ᱟᱹᱜᱩ ᱞᱮᱫᱮᱭᱟ ᱡᱚᱢ ᱞᱟᱹᱜᱤᱫ ᱛᱮ᱾ ᱤᱱᱟᱹ ᱛᱟᱭᱚᱢ ᱛᱮ ᱫᱚᱱ ᱫᱚᱱ ᱛᱮ ᱪᱟᱞᱟᱣ ᱮᱱᱟ ᱨᱳᱰ ᱟᱲᱮ ᱨᱮ᱾ ᱜᱟᱹᱰᱤ ᱨᱮ ᱛᱮᱱ ᱠᱷᱚᱱᱟᱜ ᱮ ᱵᱟᱧᱪᱟᱣ ᱮᱱᱟ ᱟᱨ ᱦᱚᱲᱟᱜ ᱞᱟᱡ ᱨᱮᱦᱚᱸ ᱵᱟᱭ ᱵᱚᱞᱚ ᱞᱮᱱᱟ᱾ ᱢᱩᱪᱟᱹᱫ ᱨᱮ ᱫᱟᱜ ᱨᱮᱜᱮᱭ ᱪᱟᱞᱟᱣ ᱮᱱᱟ᱾ ᱱᱚᱣᱟ ᱵᱷᱤᱰᱤᱭᱳ ᱫᱚ ᱥᱟᱣᱩᱛᱷ ᱤᱱᱰᱤᱭᱟ ᱨᱮᱭᱟᱜ ᱢᱤᱫᱴᱮᱱ ᱟᱛᱳ ᱨᱮ ᱱᱟᱣᱟ ᱣᱟᱴᱟᱨ ᱴᱮᱝᱠ ᱠᱚ ᱵᱮᱱᱟᱣ ᱠᱮᱫᱟ᱾ ᱚᱱᱟ ᱠᱟᱨᱚᱱ ᱛᱮ ᱢᱟᱨᱮ ᱣᱟᱴᱟᱨ ᱴᱮᱝᱠ ᱠᱚ ᱨᱟᱹᱯᱩᱫ ᱮᱫ ᱠᱟᱱ ᱛᱟᱦᱮᱱᱟ᱾ ᱢᱮᱱᱠᱷᱟᱱ ᱢᱟᱨᱮ ᱣᱟᱴᱟᱨ ᱴᱮᱝᱠ ᱟᱹᱰᱤ ᱟᱸᱴ ᱢᱟᱨᱮ ᱟᱠᱟᱱ ᱛᱟᱦᱮᱱᱟ᱾ ᱚᱱᱟ ᱠᱟᱨᱚᱱ ᱛᱮ ᱥᱤᱫᱷᱟ ᱡᱤᱥᱤᱯᱤ ᱪᱚᱴ ᱨᱮ ᱧᱩᱨ ᱮᱱᱟ᱾ ᱢᱮᱱᱠᱷᱟᱱ ᱡᱤᱥᱤᱯᱤ ᱰᱨᱟᱭᱵᱷᱟᱨᱟᱜ ᱠᱤᱥᱢᱟᱛ ᱯᱮ ᱧᱮᱞ ᱫᱟ, ᱤᱱᱟᱹᱜ ᱢᱟᱨᱟᱝ ᱣᱟᱴᱟᱨ ᱴᱮᱝᱠ ᱧᱩᱨ ᱮᱱᱟ, ᱢᱮᱱᱠᱷᱟᱱ ᱩᱱᱤ ᱡᱤᱥᱤᱯᱤ ᱰᱨᱟᱭᱵᱷᱟᱨ ᱴᱷᱮᱡ ᱫᱚ ᱵᱟᱝ, ᱟᱡ ᱠᱷᱚᱡ ᱱᱟᱥᱮᱱᱟᱜ ᱥᱟᱭᱤᱰ ᱧᱚᱜ ᱨᱮ᱾ ᱱᱮᱠᱥᱴ ᱵᱷᱤᱰᱤᱭᱳ ᱯᱷᱩᱴᱮᱡᱽ ᱪᱟᱭᱱᱟ ᱨᱮᱭᱟᱜ ᱪᱚᱝᱠᱤᱝ ᱴᱟᱣᱩᱱ ᱨᱮᱭᱟᱜ ᱠᱟᱱᱟ᱾ 16 ᱢᱟᱨᱪ 2018 ᱦᱤᱞᱳᱜ ᱱᱚᱣᱟ ᱜᱟᱹᱰᱤ ᱨᱮᱱ ᱰᱨᱟᱭᱵᱷᱟᱨ ᱜᱟᱹᱰᱤᱭᱮ ᱟᱹᱪᱩᱨᱮᱫ ᱠᱟᱱ ᱛᱟᱦᱮᱱᱟ᱾ ᱢᱮᱱᱠᱷᱟᱱ ᱰᱟᱦᱟᱨ ᱯᱮ ᱧᱮᱞ ᱫᱟ, ᱜᱟᱹᱰᱤ ᱟᱹᱪᱩᱨ ᱞᱟᱹᱜᱤᱫ ᱡᱟᱭᱜᱟ ᱡᱮ ᱵᱟᱹᱱᱩᱜᱼᱟ᱾ ᱟᱜᱮ ᱯᱟᱦᱟᱲ ᱱᱤᱪᱮ ᱠᱷᱟᱭ᱾ ᱛᱚᱵᱩ ᱱᱩᱭ ᱦᱚᱲ ᱱᱩᱱᱟᱹᱜ ᱞᱟᱹᱴᱩ ᱜᱟᱹᱰᱤ ᱟᱹᱪᱩᱨᱮ ᱠᱩᱨᱩᱢᱩᱴᱩ ᱟᱠᱟᱫᱼᱟ᱾ ᱟᱨ ᱩᱱᱟᱹᱜ ᱞᱟᱹᱴᱩ ᱜᱟᱹᱰᱤᱭᱮ ᱟᱹᱪᱩᱨ ᱠᱮᱫ ᱡᱮᱭᱟ᱾ ᱥᱟᱵᱟᱥ᱾ ᱜᱟᱛᱮ ᱠᱚ, ᱥᱟᱣᱩᱛᱷ ᱣᱮᱥᱴ ᱪᱟᱭᱱᱟ ᱨᱮ ᱢᱤᱫᱴᱮᱱ ᱛᱷᱤᱢ ᱯᱟᱨᱠ ᱢᱮᱱᱟᱜᱼᱟ᱾ 300 ᱢᱤᱴᱟᱨ ᱪᱚᱴ ᱨᱮ ᱦᱮᱝᱜᱤᱝ ᱵᱨᱤᱡᱽ ᱠᱚ ᱵᱮᱱᱟᱣ ᱟᱠᱟᱫᱼᱟ᱾ ᱱᱚᱣᱟ ᱵᱨᱤᱡᱽ ᱨᱮ ᱱᱩᱭ ᱢᱟᱦᱟᱥᱚᱭᱮ ᱯᱟᱨᱚᱢᱚᱜ ᱠᱟᱱ ᱛᱟᱦᱮᱱᱟ, ᱢᱮᱱᱠᱷᱟᱱ ᱢᱩᱪᱟᱹᱫ ᱠᱟᱴᱟ ᱫᱚᱦᱚᱭ ᱥᱚᱢᱚᱭ ᱡᱮ ᱥᱮᱯᱴᱤ ᱠᱚᱨᱰ ᱞᱟᱲᱟᱭᱮᱱᱟ, ᱠᱤᱱᱛᱩ ᱱᱩᱭ ᱦᱚᱲ ᱫᱚᱭ ᱵᱟᱧᱪᱟᱣ ᱮᱱ ᱜᱮᱭᱟ᱾ ᱱᱚᱣᱟ ᱫᱚ ᱟᱯᱮ ᱠᱤᱥᱢᱟᱛ ᱯᱮ ᱢᱮᱛᱟᱣᱟᱜᱼᱟ ᱥᱮ ᱵᱮᱰᱚ ᱞᱟᱲᱟᱭᱮᱱ ᱠᱷᱟᱡ ᱨᱮ ᱱᱤᱛᱚᱜ ᱢᱟᱧ ᱛᱤᱭᱟᱹᱜ ᱠᱮᱫ᱾ अच्छा, हमको सिखा रिया है। ᱡᱟᱦᱟᱸᱭ ᱵᱷᱟᱜᱽᱜᱚᱵᱟᱱ ᱦᱚᱲᱮ ᱛᱟᱦᱮᱱ ᱠᱷᱟᱡ ᱩᱱᱤ ᱜᱮ ᱥᱮᱸᱜᱮᱞ ᱠᱷᱚᱱᱟᱜ ᱮ ᱵᱟᱧᱪᱟᱣ ᱫᱟᱲᱮᱭᱟᱜᱼᱟ᱾ ᱢᱮᱱᱠᱷᱟᱱ ᱱᱩᱭ ᱠᱩᱲᱤ ᱫᱚ ᱟᱯᱮ ᱪᱤᱞᱤ ᱯᱮ ᱢᱮᱛᱟᱣᱟᱭᱟ? ᱞᱟᱠᱤ ᱜᱟᱨᱞ ᱥᱮ ᱪᱤᱞᱤ? ᱥᱟᱹᱨᱤᱜᱮ ᱱᱩᱭ ᱱᱚᱝᱠᱟᱭ ᱠᱚᱨᱟᱣ ᱫᱟᱲᱮᱭᱟᱜᱼᱟ ᱥᱮ ᱯᱨᱮᱠᱴᱤᱥ ᱨᱮᱭᱟᱜ ᱠᱟᱢᱟᱞ ᱠᱟᱱᱟ? ᱠᱚᱢᱮᱱᱴ ᱨᱮ ᱞᱟᱹᱭ ᱛᱟᱵᱚᱱ ᱯᱮᱥᱮ᱾ ᱛᱚ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱞᱮᱯᱮ᱾ ᱟᱨ ᱞᱟᱛᱟᱨ ᱨᱮ ᱥᱟᱵᱥᱠᱨᱟᱭᱤᱵ ᱵᱟᱴᱚᱱ ᱡᱩᱫᱤ ᱱᱤᱛ ᱦᱚᱸ ᱟᱨᱟᱜ ᱜᱮ ᱠᱷᱟᱡ, ᱛᱚᱵᱮ ᱴᱤᱯᱟᱹᱣ ᱦᱮᱸᱫᱮ ᱛᱟᱵᱚᱱ ᱯᱮ᱾ ᱥᱠᱨᱤᱱ ᱨᱮ ᱟᱨᱦᱚᱸ ᱵᱟᱨᱭᱟ ᱵᱷᱤᱰᱤᱭᱳ ᱯᱮ ᱧᱮᱞ ᱧᱟᱢ ᱮᱫᱟ᱾ ᱱᱚᱣᱟ ᱠᱤᱱ ᱵᱟᱱᱟᱨ ᱵᱷᱤᱰᱤᱭᱳ ᱡᱮ ᱟᱹᱰᱤ ᱢᱚᱡᱽ ᱞᱮ ᱵᱮᱱᱟᱣ ᱠᱟᱜᱼᱟ᱾ ᱡᱟᱦᱟᱸᱴᱟᱜ ᱵᱷᱤᱰᱤᱭᱳ ᱜᱮᱢ ᱧᱮᱞ ᱫᱟᱲᱮᱭᱟᱜᱼᱟ ᱵᱚᱭᱦᱟ᱾